मैंने चैलेंज किया कि मातृभाषा के प्रतिकूल आपने संथाल मातृभाषा का अधिकार को छीना। मुझे बांग्ला पढ़ाया, मारा पीटा, मैं बांग्ला से ᱚᱞ ᱪᱤᱠᱤ ᱥᱟᱱᱛᱟᱞᱤ में किया। ᱵᱟᱹᱭᱨᱤ ᱥᱟᱶ ᱫᱚ ᱛᱟᱯᱟᱢ ᱢᱮ, ᱚᱠᱚᱭ ᱞᱟᱹᱭ ᱞᱮᱫᱟᱭ? ᱥᱮ ᱥᱟᱱᱛᱟᱲ ᱦᱚᱲᱟᱜ ᱫᱮᱵᱽᱱᱟᱜᱚᱨᱤ, ᱟᱨ ᱦᱟᱱᱛᱮᱢ ᱞᱟᱹᱭ ᱮᱫᱟ ᱨᱳᱢᱟᱱ, ᱱᱟᱛᱮ ᱚᱞ ᱪᱤᱠᱤ᱾ ᱚᱱᱟ ᱚᱞ ᱪᱤᱠᱤ ᱞᱟᱹᱜᱤᱫ ᱮᱢ ᱛᱟᱯᱟᱢᱟ ᱟᱨ ᱢᱟᱛᱠᱚᱢ ᱛᱤᱠᱤ ᱞᱟᱹᱜᱤᱫ ᱮᱢ ᱛᱟᱯᱟᱢᱟ᱾ ᱟᱢ ᱫᱚ ᱟᱞᱚᱢ ᱛᱟᱯᱟᱢᱟ, ᱟᱢ ᱫᱚ ᱦᱮᱢᱚᱱᱛ ᱥᱚᱨᱮᱱ ᱥᱟᱞᱟᱜ ᱮᱢ ᱧᱟᱯᱟᱢᱟ ᱟᱨ ᱨᱟᱥᱴᱨᱚᱯᱚᱛᱤ ᱫᱨᱚᱯᱚᱫᱤ ᱢᱩᱨᱢᱩ ᱥᱟᱞᱟᱜ ᱮᱢ ᱧᱟᱯᱟᱢᱟ᱾ ᱟᱢ ᱫᱚ ᱞᱤᱯᱤ ᱤᱫᱤ ᱠᱟᱛᱮ ᱫᱚ ᱟᱞᱚᱢ ᱛᱟᱯᱟᱢᱟ᱾ ᱤᱧ ᱫᱚ ᱟᱢᱮᱨᱤᱠᱟ ᱱᱟᱥᱟ से चंद्रलोक चला गया, अमेरिका नासा से चंद्रलोक चला गया, ᱟᱹᱫᱤᱵᱟᱹᱥᱤ ᱱᱤᱥᱟᱹ ᱧᱩ ᱛᱮ ᱥᱚᱨᱜᱚᱞᱳᱠ ᱪᱟᱞᱟ ᱜᱮᱭᱟ᱾ ᱤᱧᱟᱹᱜ ᱯᱨᱟᱭᱢᱟᱨᱤ ᱮᱡᱩᱠᱮᱥᱚᱱ ᱫᱚ ᱵᱟᱝᱞᱟ ᱛᱮ᱾ पांच क्लास में बांग्ला नहीं पढ़ पाते थे, मास्टर मसाई ने एक पैर में खड़ा किया, इतना पीटा, डंडा टूटा और पेंट से पेशाब भी छूटा। ᱤᱧ ᱦᱚᱲ ᱠᱟᱱᱟ, ᱤᱧᱤᱧ ᱨᱚᱲ ᱠᱟᱱᱟ, ᱤᱧ ᱫᱚ ᱠᱷᱟᱧᱪᱟ ᱨᱮ ᱢᱤᱨᱩ ᱞᱮᱠᱟᱢ ᱪᱮᱨᱮᱡ ᱤᱧ ᱠᱟᱱᱟ, ᱪᱮᱪᱮᱫ ᱤᱧ ᱠᱟᱱᱟ᱾ ᱢᱤᱨᱩ ᱪᱮᱬᱮ ᱫᱚ ᱜᱚᱵᱚᱞ ᱨᱮ ᱢᱮᱱᱟᱭᱟ, ᱟᱡᱟᱜ ᱨᱚᱲ ᱫᱚ ᱵᱟᱝ, ᱮᱴᱟᱜ ᱦᱚᱲ ᱛᱮ ᱪᱮᱨᱮᱡᱚᱜ ᱠᱟᱱᱟᱭ᱾ ᱠᱩᱦᱩ ᱠᱚᱭᱞᱤ ᱢᱟ ᱥᱟᱹᱫᱷᱤᱱ ᱨᱮ ᱢᱮᱱᱟᱭ, ᱠᱩᱦᱩ ᱠᱩᱦᱩᱭ ᱠᱩᱦᱩᱡᱚᱜ ᱠᱟᱱᱟ᱾ ᱪᱮᱫᱟᱜ ᱟᱭᱟᱯᱮ ᱱᱮᱭᱟᱣ ᱠᱟᱱᱟᱭᱟ ᱵᱚᱭᱦᱟ, ᱵᱚᱭᱦᱟ? ᱥᱟᱶᱛᱟ ᱥᱟᱶᱦᱮᱫ, ᱞᱮᱝᱜᱩᱭᱮᱡᱽ, ᱞᱤᱴᱟᱨᱮᱪᱟᱨ, ᱱᱚᱣᱟ ᱫᱤᱵᱚᱥ ᱨᱮ, ᱱᱚᱣᱟ ᱢᱟᱦᱟ ᱨᱮ ᱢᱟᱨᱟᱝ ᱯᱮᱲᱟ ᱞᱮᱠᱟᱛᱮ ᱫᱩ ᱫᱮᱞᱟ ᱟᱠᱟᱱᱟᱭ, ᱱᱮᱣᱛᱟ ᱟᱠᱟᱱᱟᱭ ᱢᱟᱱᱚᱛᱟᱱ ᱫᱩᱢᱠᱟᱹ ᱞᱳᱠᱥᱚᱵᱷᱟ ᱪᱷᱮᱛᱨᱚ ᱨᱤᱱ ᱟᱹᱰᱤ ᱢᱟᱨᱮᱱ ᱪᱤᱱᱦᱟᱹᱣ ᱪᱤᱯᱤᱱᱦᱟᱹᱣ ᱡᱷᱟᱲᱠᱷᱚᱸᱰ ᱟᱸᱫᱳᱲ ᱨᱤᱱ ᱦᱩᱞᱜᱟᱹᱨᱤᱭᱟᱹ ᱢᱟᱱ ᱱᱚᱲᱤᱱ ᱥᱚᱨᱮᱱ ᱛᱤᱠᱤᱱ, ᱥᱟᱶᱛᱮ ᱟᱹᱰᱤ ᱟᱭᱢᱟ ᱢᱮᱱᱟᱜ ᱠᱚᱣᱟ ᱥᱟᱦᱤᱛᱭᱚᱠᱟᱨ ᱠᱚ᱾ ᱢᱮᱱᱠᱷᱟᱱ ᱟᱯᱮ ᱯᱮ ᱱᱮᱣᱛᱟ ᱠᱤᱫᱤᱧᱟ, ᱚᱱᱟ ᱟᱯᱮ ᱨᱟᱡᱤᱵ ᱵᱟᱥᱠᱮ ᱥᱭᱟᱢ ᱵᱟᱹᱵᱩ, ᱨᱟᱡᱮᱱᱫᱨᱚ ᱢᱩᱨᱢᱩ, ᱦᱮᱸ? ᱟᱢ ᱫᱚ ᱟᱞᱚᱢ ᱛᱟᱯᱟᱢᱟ, ᱟᱢ ᱫᱚ ᱦᱮᱢᱚᱱᱛ ᱥᱚᱨᱮᱱ ᱥᱟᱞᱟᱜ ᱮᱢ ᱧᱟᱯᱟᱢᱟ ᱟᱨ ᱨᱟᱥᱴᱨᱚᱯᱚᱛᱤ ᱫᱨᱚᱯᱚᱫᱤ ᱢᱩᱨᱢᱩ ᱥᱟᱞᱟᱜ ᱮᱢ ᱧᱟᱯᱟᱢᱟ᱾ ᱟᱢ ᱫᱚ ᱞᱤᱯᱤ ᱤᱫᱤ ᱠᱟᱛᱮ ᱫᱚ ᱟᱞᱚᱢ ᱛᱟᱯᱟᱢᱟ᱾ ᱤᱧ ᱫᱚ ᱱᱚᱣᱟ ᱜᱤᱧ ᱢᱮᱱᱟ᱾ लिपि, आप लोग यकीन कर सकते हैं कि सूर सिंह बेसरा पांच गो स्क्रिप्ट लिखता है? आप लोग यकीन कर सकता है सूर सिंह बेसरा 10 गो भाषा बोलता है? आप लोग यकीन कर सकता है कि मेरी बड़ी बेटी हार्वर्ड यूनिवर्सिटी पढ़ी है? आप लोग यकीन कर सकते हैं मेरी बेटी जो है फर्स्ट इंडियन ट्राइबल जो इकोनॉमिस्ट बनी है और जिसका गुरु डॉक्टर अमर्त्य सेन, जो इकोनॉमिक्स में नोबेल मिला, वो गुरु मेरी बेटी को पढ़ाया। उस बेटी का बाप हूं। ᱟᱨ ᱟᱯᱮ ᱡᱚᱛᱚ ᱛᱤᱨᱞᱟᱹ ᱠᱩᱲᱤ ᱨᱮᱱ ᱵᱟᱯ ᱛᱚ ᱱᱟᱦᱤᱸ ᱵᱚᱞᱳᱜᱮ, ᱪᱟᱪᱟ ᱫᱚ ᱱᱟᱦᱤᱸ ᱵᱚᱞᱳᱜᱮ, ᱢᱟᱨᱟᱝ ᱵᱟ ᱛᱚ ᱢᱟᱨᱟᱝ ᱵᱟ ᱦᱤ ᱯᱮ ᱛᱚ᱾ ᱦᱮᱸ? ᱟᱥᱤᱨᱵᱟᱫ ᱤᱧ ᱮᱢᱟ ᱯᱮᱭᱟ᱾ तो किताब भी पैदा किया और तीन गो बच्चा भी पैदा किया। एक बच्चा अमेरिका में पढ़ के इकोनॉमिस्ट बन गई और मेरी बड़ी बेटी नीतिशा बेसरा अमेरिका में